ᱥᱟᱱᱟᱢ ᱜᱟᱛᱮ ᱠᱚ, ᱤᱧ ᱥᱮᱱ ᱠᱷᱚᱱ ᱤᱥᱚᱨᱟᱜ ᱫᱩᱞᱟᱹᱲ ᱤᱧ ᱪᱟᱞ ᱟᱯᱮ ᱠᱟᱱᱟ᱾ ᱟᱨ ᱤᱧ ᱟᱥᱟᱭᱮᱫᱟ ᱟᱯᱮ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱤᱦᱤᱧ ᱫᱚ ᱢᱤᱫᱴᱟᱝ ᱵᱤᱥᱚᱭ ᱱᱤᱭᱮ ᱛᱮᱧ ᱦᱮᱡ ᱠᱟᱱᱟ᱾ ᱱᱚᱣᱟ ᱫᱷᱟᱹᱨᱛᱤ ᱨᱮᱢ ᱛᱟᱦᱮᱱ ᱠᱷᱟᱱ ᱯᱮᱭᱟ ᱵᱤᱨᱩᱫᱽᱫᱷᱚ ᱨᱮᱫᱚ ᱟᱞᱚᱢ ᱨᱚᱲᱟ᱾ ᱢᱮᱱᱠᱷᱟᱱ ᱪᱮᱫ ᱠᱚ ᱚᱱᱟ ᱯᱮᱭᱟ ᱫᱚ? ᱯᱮᱭᱟ ᱫᱚ ᱦᱩᱭᱩᱜ ᱠᱟᱱᱟ ᱡᱟᱹᱛᱤ, ᱫᱷᱚᱨᱚᱢ ᱟᱨ ᱵᱷᱟᱥᱟ ᱨᱮᱱᱟᱜ ᱠᱟᱛᱷᱟ᱾ ᱟᱨ ᱱᱤᱭᱟᱹ ᱵᱤᱨᱩᱫᱽᱫᱷᱚ ᱨᱮᱫᱚ ᱪᱮᱫᱟᱜ ᱵᱟᱢ ᱨᱚᱲᱟ? ᱡᱟᱹᱛᱤ ᱨᱮᱱᱟᱜ ᱮᱢ ᱨᱚᱲ ᱞᱮᱠᱷᱟᱱ ᱟᱵᱚ ᱫᱚ ᱫᱷᱟᱹᱨᱛᱤ ᱨᱮ ᱟᱭᱢᱟ ᱡᱟᱹᱛᱤ ᱦᱚᱲ ᱥᱚᱸᱜᱮ ᱵᱚᱱ ᱢᱮᱞᱟ ᱢᱮᱥᱟᱜ ᱠᱟᱱᱟ᱾ ᱟᱨ ᱟᱭᱢᱟ ᱡᱟᱹᱛᱤ ᱨᱮᱱ ᱦᱚᱲ ᱥᱚᱸᱜᱮ ᱢᱮᱞᱟ ᱢᱮᱥᱟ ᱠᱟᱨᱚᱱ ᱛᱮ ᱟᱵᱚ ᱫᱚ ᱵᱟᱝ ᱵᱚᱱ ᱨᱚᱲ ᱫᱟᱲᱮᱭᱟᱜᱼᱟ᱾ ᱫᱷᱚᱨᱚᱢ ᱨᱮᱱᱟᱜ ᱦᱚᱸ ᱟᱭᱢᱟ ᱫᱷᱚᱨᱚᱢ ᱨᱮᱱ ᱦᱚᱲ ᱥᱚᱸᱜᱮ ᱵᱚᱱ ᱫᱩᱲᱩᱵ ᱧᱟᱯᱟᱢᱚᱜ ᱠᱟᱱᱟ᱾ ᱢᱮᱱᱠᱷᱟᱱ ᱵᱷᱟᱥᱟ ᱞᱤᱭᱮ ᱦᱚᱸ ᱟᱭᱢᱟ ᱵᱷᱟᱥᱟ ᱛᱮᱵᱚᱱ ᱟᱵᱚ ᱫᱚᱵᱚᱱ ᱚᱞᱚᱜ ᱯᱟᱲᱦᱟᱣ ᱥᱮ ᱨᱚᱲ ᱨᱚᱯᱚᱲ ᱛᱮᱵᱚᱱ ᱟᱵᱚ ᱫᱚᱵᱚᱱ ᱞᱟᱦᱟ᱾ ᱚᱱᱟᱛᱮ ᱱᱤᱭᱟᱹ ᱫᱚ ᱟᱹᱰᱤ ᱜᱩᱨᱩᱛᱛᱚᱯᱩᱨᱱᱚ ᱜᱮᱭᱟ, ᱱᱤᱭᱟᱹ ᱠᱚ ᱯᱮᱭᱟ ᱫᱚ᱾ ᱛᱚ ᱱᱤᱭᱟᱹ ᱠᱚ ᱵᱤᱨᱩᱫᱽᱫᱷᱚ ᱨᱮ ᱟᱭᱢᱟ ᱦᱚᱲ ᱫᱚᱠᱚ ᱨᱚᱲᱮᱫ ᱠᱟᱱ ᱜᱮᱭᱟ, ᱟᱭᱢᱟ ᱦᱚᱲ ᱫᱚᱠᱚ ᱵᱟᱝ ᱠᱚ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱱᱤᱭᱟᱹ ᱠᱚ ᱨᱚᱲ ᱞᱮᱠᱷᱟᱱ ᱫᱚ ᱪᱮᱫ ᱦᱩᱭᱩᱜᱼᱟ᱾ ᱛᱚ ᱚᱱᱠᱟᱱ ᱦᱚᱲᱤᱧ ᱟᱹᱜᱩ ᱠᱟᱫᱮᱭᱟ, ᱱᱩᱭ ᱦᱚᱲ ᱫᱚ ᱥᱟᱱᱟᱢ ᱦᱚᱲ ᱜᱮᱵᱚᱱ ᱴᱷᱤᱠᱟᱹᱱᱮᱭᱟ᱾ ᱩᱱᱤ ᱫᱚ ᱦᱩᱭᱩᱜ ᱠᱟᱱᱟ ᱥᱟᱞᱠᱷᱟᱱ ᱢᱩᱨᱢᱩ᱾ ᱛᱚ ᱥᱟᱞᱠᱷᱟᱱ ᱢᱩᱨᱢᱩ ᱪᱮᱫ ᱚᱱᱠᱟ ᱫᱚᱭ ᱨᱚᱲ ᱠᱮᱫᱟ ᱢᱮᱱᱛᱮ, ᱫᱮᱞᱟ ᱩᱱᱤᱭᱟᱜ ᱢᱚᱪᱟ ᱠᱷᱚᱱᱟᱜ ᱜᱮᱵᱚᱱ ᱟᱸᱡᱚᱢᱟ᱾ तो हम लोग भी मांग करते हैं, जितना आदिवासी ईसाई बना है, उसका डीलिस्टिंग किया जाए, माने एसटी सूची से हटाओ, उसको आरक्षण बंद करो, उसको फायदा। ᱥᱟᱞᱠᱷᱟᱱ ᱫᱟ, ᱟᱢᱟᱜ ᱠᱟᱛᱷᱟ ᱨᱮ ᱫᱟᱢ ᱢᱮᱱᱟᱜᱼᱟ, ᱢᱮᱱᱠᱷᱟᱱ ᱱᱚᱝᱠᱟᱱ ᱠᱟᱛᱷᱟ ᱫᱚ ᱪᱤᱠᱟᱛᱮᱢ ᱞᱟᱹᱭ ᱫᱟᱲᱮᱭᱟᱫᱟ? ᱟᱢ ᱡᱩᱫᱤ ᱱᱤᱛᱚᱜ ᱫᱷᱚᱨᱚᱢ ᱞᱤᱭᱮ ᱛᱮᱢ ᱮᱥᱴᱤ ᱠᱚᱣᱟ, ᱟᱢᱮᱢ ᱥᱟᱢᱵᱲᱟᱣ ᱫᱟᱲᱮᱭᱟᱠᱚᱣᱟ ᱛᱚ? ᱥᱟᱱᱛᱟᱞ ᱵᱟᱫ ᱠᱟᱛᱮ ᱮᱴᱟᱜ ᱡᱟᱹᱛᱤ ᱡᱩᱫᱤ ᱟᱢᱟᱜ ᱫᱷᱚᱨᱚᱢ ᱨᱮᱠᱚ ᱚᱞᱟ, ᱮᱢ ᱫᱟᱲᱮᱭᱟᱠᱚᱣᱟᱢ ᱛᱚ? ᱵᱟᱢ ᱮᱢ ᱫᱟᱲᱮᱭᱟᱠᱚᱣᱟ᱾ ᱵᱟᱢ ᱮᱢ ᱫᱟᱲᱮᱭᱟᱠᱚ ᱠᱷᱟᱱ ᱪᱤᱠᱟᱛᱮ ᱱᱚᱝᱠᱟᱱ ᱠᱟᱛᱷᱟ ᱫᱚᱢ ᱞᱟᱹᱭ ᱫᱟᱲᱮᱭᱟᱜ ᱠᱟᱱᱟ? ᱪᱟᱞᱟᱜ ᱢᱮ, ᱟᱥᱟᱢ ᱨᱮᱱ ᱦᱚᱲ ᱮᱥᱴᱤ ᱡᱩᱲᱩ ᱵᱟᱝ ᱠᱚ ᱧᱟᱢ ᱮᱫᱟ, ᱩᱱᱠᱩ ᱠᱚᱭ ᱛᱩᱫ ᱟᱠᱚ ᱢᱮ᱾ ᱡᱷᱟᱲᱠᱷᱚᱸᱰ ᱨᱮ ᱪᱟᱞᱟᱜ ᱢᱮ, ᱥᱟᱱᱛᱟᱲᱤ ᱵᱷᱟᱥᱟ ᱵᱟᱝ ᱞᱟᱹᱜᱩᱜ ᱠᱟᱱ, ᱚᱱᱟ ᱨᱮᱱᱟᱜ ᱠᱚᱭ ᱛᱩᱫ ᱟᱠᱚ ᱢᱮ᱾ ᱛᱤᱦᱤᱧ ᱯᱟᱹᱧᱪᱤ ᱰᱮᱸᱜᱟ ᱯᱟᱹᱧᱪᱤ ᱵᱟᱸᱫᱮ ᱟᱫᱚᱜ ᱠᱟᱱ, ᱚᱱᱟ ᱨᱮᱱᱟᱜ ᱟᱞᱳᱪᱚᱱᱟᱭ ᱢᱮ᱾ ᱛᱩᱢᱫᱟᱜ ᱴᱟᱢᱟᱠ ᱟᱫᱚᱜ ᱠᱟᱱ, ᱚᱱᱟ ᱨᱮᱱᱟᱜ ᱟᱞᱳᱪᱚᱱᱟᱭ ᱢᱮ᱾ ᱫᱚᱝ ᱞᱟᱜᱽᱬᱮ ᱵᱟᱦᱟ ᱥᱚᱨᱦᱟᱭ ᱡᱚᱛᱚ ᱟᱫᱚᱜ ᱠᱟᱱ, ᱚᱱᱟ ᱨᱮᱱᱟᱜ ᱟᱞᱳᱪᱚᱱᱟᱭ ᱢᱮ᱾ ᱦᱚᱲᱟᱜ ᱫᱷᱚᱨᱚᱢ ᱫᱚ ᱟᱞᱚᱢ ᱦᱤᱝᱥᱟᱹᱣᱟᱜᱼᱟ ᱥᱮ ᱟᱞᱚᱢ ᱮᱫᱽᱨᱮᱭᱚᱜᱼᱟ᱾ ᱦᱚᱲᱟᱜ ᱡᱟᱹᱛᱤ ᱧᱮᱞ ᱛᱮᱫᱚ ᱟᱞᱚᱢ ᱦᱤᱝᱥᱟᱹᱣᱟ, ᱟᱞᱚᱢ ᱮᱫᱽᱨᱮᱜᱼᱟ᱾ ᱟᱢᱟᱜ ᱫᱷᱚᱨᱚᱢ ᱟᱢᱟᱜ ᱜᱮ ᱢᱚᱡᱟ, ᱤᱧᱟᱹᱜ ᱫᱷᱚᱨᱚᱢ ᱤᱧᱟᱹᱜ ᱜᱮ ᱢᱚᱡᱟ, ᱦᱟᱹᱱᱤᱭᱟᱜ ᱫᱷᱚᱨᱚᱢ ᱦᱟᱹᱱᱤᱭᱟᱜ ᱜᱮ ᱢᱚᱡᱟ, ᱱᱩᱭᱟᱜ ᱫᱷᱚᱨᱚᱢ ᱱᱩᱭᱟᱜ ᱜᱮ ᱢᱚᱡᱟ᱾ ᱟᱵᱚ ᱥᱟᱱᱛᱟᱲ ᱦᱚᱲ ᱫᱚ 12 ᱯᱟᱹᱨᱤᱥ ᱨᱮᱱ ᱦᱚᱲ ᱠᱟᱱᱟ ᱵᱚᱱ, 12 ᱫᱷᱚᱨᱚᱢ ᱢᱮᱱᱟᱜ ᱛᱟᱵᱚᱱᱟ᱾ ᱛᱚ ᱚᱠᱚᱭ ᱚᱠᱟᱴᱟᱜ ᱠᱩᱥᱤᱭᱟᱜ ᱠᱟᱱ ᱚᱱᱟᱜᱮ ᱫᱷᱚᱨᱚᱢ ᱫᱟᱲᱮᱭᱟᱜᱼᱟ, ᱚᱠᱚᱭ ᱦᱚᱸ ᱵᱟᱢ ᱵᱟᱫᱷᱟ ᱫᱟᱲᱮᱭᱟᱜᱼᱟ᱾ ᱛᱮᱫᱚ ᱮᱥᱴᱤ ᱫᱚ ᱵᱟᱝ ᱠᱟᱱᱟ, ᱡᱟᱹᱛᱤ ᱞᱤᱭᱮᱛᱮ ᱮᱥᱴᱤ᱾ ᱡᱟᱹᱛᱤ ᱫᱚ ᱦᱩᱭᱩᱜ ᱠᱟᱱᱟ ᱚᱠᱟ ᱡᱟᱹᱛᱤ ᱨᱮ ᱟᱢᱮᱢ ᱡᱟᱱᱟᱢ ᱠᱟᱱ, ᱚᱱᱟ ᱠᱟᱱ ᱜᱮᱭᱟ ᱟᱢᱟᱜ ᱡᱟᱱᱟᱢ ᱡᱟᱹᱛᱤ᱾ ᱫᱷᱚᱨᱢᱚ ᱫᱚ ᱦᱩᱭᱩᱜ ᱠᱟᱱᱟ ᱟᱢᱟᱜ ᱠᱚᱨᱢᱚ, ᱟᱢ ᱚᱠᱟᱴᱟᱜ ᱮᱢ ᱠᱚᱨᱢᱚᱭᱟ, ᱪᱟᱥᱵᱟᱥᱟᱢ ᱥᱮ ᱟᱢ ᱫᱚᱢ ᱚᱞᱚᱜ ᱯᱟᱲᱦᱟᱜᱼᱟ, ᱪᱟᱹᱠᱨᱤᱢ ᱦᱟᱛᱟ, ᱰᱟᱠᱛᱟᱨᱚᱜ ᱟᱢ, ᱤᱧᱡᱤᱱᱤᱭᱟᱨᱚᱜ ᱟᱢ, ᱢᱚᱱᱛᱨᱤᱭᱟᱢ, ᱮᱢᱮᱞᱮ ᱟᱢ, ᱚᱠᱟᱴᱟᱜ ᱮᱢ ᱠᱚᱨᱢᱚᱭᱟ ᱟᱢ, ᱚᱱᱟ ᱜᱮᱛᱟᱢ ᱫᱷᱚᱨᱢᱚ᱾ ᱟᱨ ᱟᱢᱟᱜ ᱠᱚᱨᱢᱚ ᱫᱚ ᱟᱢ ᱜᱮᱢ ᱵᱮᱵᱚᱦᱟᱨᱟ᱾ ᱡᱮᱢᱚᱱ ᱟᱢᱮᱢ ᱠᱚᱨᱢᱚ ᱟᱠᱟᱫ ᱛᱮ ᱟᱢ ᱱᱤᱭᱟᱹ ᱰᱨᱮᱥ ᱮᱢ ᱦᱚᱨᱚᱜ ᱠᱟᱫᱟ᱾ ᱡᱩᱫᱤ ᱤᱧ ᱢᱮᱛᱟᱢ ᱠᱷᱟᱱ ᱡᱮ ᱱᱤᱭᱟᱹ ᱰᱨᱮᱥ ᱫᱚ ᱤᱧ ᱫᱚ ᱵᱟᱹᱧ ᱠᱩᱥᱤᱭᱟᱜ ᱠᱟᱱᱟ, ᱱᱤᱭᱟᱹ ᱰᱨᱮᱥ ᱫᱚ ᱤᱧ ᱫᱚ ᱵᱟᱹᱧ ᱠᱩᱥᱤᱭᱟᱛᱟᱢ ᱠᱟᱱᱟ, ᱛᱩᱫ ᱢᱮ ᱟᱨ ᱯᱟᱹᱧᱪᱤ ᱰᱮᱸᱜᱟᱭ ᱢᱮ, ᱜᱮᱸᱡᱤ ᱦᱚᱨᱚᱜ ᱢᱮ, ᱥᱟᱱᱛᱟᱲᱟᱜ ᱥᱚᱢᱟᱡᱽ ᱫᱚ ᱟᱞᱚᱢ ᱵᱚᱠᱚᱞ᱾ ᱥᱟᱱᱛᱟᱲ ᱠᱟᱱ ᱠᱷᱟᱱ ᱥᱟᱱᱛᱟᱲᱟᱜ ᱯᱟᱹᱧᱪᱤ ᱰᱮᱸᱜᱟᱭ ᱢᱮ, ᱥᱟᱱᱛᱟᱲᱟᱜ ᱜᱮᱸᱡᱤ ᱦᱚᱨᱚᱜ ᱢᱮ᱾ ᱦᱚᱨᱚᱜ ᱫᱟᱲᱮᱭᱟᱜ ᱟᱢ? ᱵᱟᱢ ᱦᱚᱨᱚᱜ ᱫᱟᱲᱮᱭᱟᱜᱼᱟ᱾ ᱪᱮᱫᱟᱜ ᱥᱮ ᱞᱟᱡᱟᱣ ᱯᱟᱲᱟ ᱜᱮᱢ ᱟᱹᱭᱠᱟᱹᱣᱟ᱾ ᱟᱢ ᱫᱚ ᱞᱟᱹᱴᱩ ᱞᱟᱹᱴᱩ ᱦᱚᱲ ᱴᱷᱮᱱ ᱪᱟᱞᱟᱜ ᱠᱟᱱᱟ, ᱚᱸᱰᱮ ᱞᱟᱡᱟᱣ ᱜᱮᱢ ᱟᱹᱭᱠᱟᱹᱣᱟ᱾ ᱢᱮᱱᱟᱢ, "ᱤᱧ ᱫᱚ ᱯᱟᱹᱧᱪᱤ ᱰᱮᱸᱜᱟ ᱠᱟᱛᱮ ᱤᱧ ᱪᱟᱞᱟᱜᱼᱟ, ᱤᱧ ᱫᱚ ᱯᱟᱹᱧᱪᱤ ᱜᱮᱧᱡᱤ ᱦᱚᱨᱚᱜ ᱠᱟᱛᱮ ᱤᱧ ᱪᱟᱞᱟᱜᱼᱟ?" ᱥᱟᱱᱛᱟᱲᱟᱜ ᱫᱚ ᱯᱟᱹᱧᱪᱤ ᱰᱮᱸᱜᱟ ᱠᱟᱱ ᱛᱟᱵᱚᱱ ᱜᱮᱭᱟ᱾ ᱡᱤᱥᱩ ᱢᱟᱹᱥᱤᱧ ᱵᱟᱰᱟᱭ ᱠᱟᱫᱮ ᱛᱮ ᱚᱞ ᱪᱤᱠᱤᱧ ᱦᱤᱲᱤᱧ ᱠᱟᱫᱟ, ᱯᱟᱹᱧᱪᱤ ᱰᱮᱸᱜᱟᱧ ᱦᱤᱲᱤᱧ ᱠᱟᱫᱟ, ᱛᱟᱹᱨᱭᱟᱹ ᱚᱨᱚᱝ ᱤᱧ ᱦᱤᱲᱤᱧ ᱠᱟᱫᱟ, ᱵᱟᱱᱟᱢ ᱚᱛᱟᱧ ᱦᱤᱲᱤᱧ ᱠᱟᱫᱟ, ᱛᱩᱢᱫᱟᱜ ᱴᱟᱢᱟᱠ ᱨᱩᱭᱤᱧ ᱦᱤᱲᱤᱧ ᱠᱟᱫᱟ, ᱰᱚᱵᱚᱜ ᱡᱚᱦᱟᱨᱤᱧ ᱦᱤᱲᱤᱧ ᱠᱟᱫᱟ, ᱥᱚᱨᱦᱟᱭ ᱥᱚᱜᱚᱭ, ᱫᱚᱝ ᱥᱚᱜᱚᱭᱤᱧ ᱦᱤᱲᱤᱧ ᱠᱟᱫᱟ᱾ ᱡᱤᱥᱩ ᱢᱟᱹᱥᱤ ᱫᱚ ᱡᱚᱛᱚ ᱠᱚᱭ ᱫᱩᱞᱟᱹᱲᱮᱫ ᱵᱚᱱᱟ, ᱡᱚᱛᱚ ᱡᱟᱹᱛᱤ ᱨᱮᱱ ᱦᱚᱲᱮ ᱫᱩᱞᱟᱹᱲᱮᱫ ᱵᱚᱱᱟ᱾ ᱡᱤᱥᱩ ᱢᱟᱹᱥᱤ ᱫᱚ ᱱᱤᱭᱟᱹ ᱠᱚ ᱦᱤᱲᱤᱧ ᱠᱟᱛᱷᱟ ᱫᱚ ᱵᱟᱭ ᱢᱮᱱ ᱠᱟᱫᱟ᱾ ᱡᱤᱥᱩ ᱢᱟᱹᱥᱤ ᱫᱚᱭ ᱢᱮᱱ ᱠᱟᱫᱟ, "ᱠᱟᱹᱭ ᱠᱷᱚᱱ ᱢᱚᱱ ᱟᱹᱪᱩᱨ ᱛᱟᱯᱮ, ᱪᱮᱫᱟᱜ ᱥᱮ ᱥᱚᱨᱜᱚ ᱨᱟᱡᱽᱡᱚ ᱥᱚᱱᱱᱤᱠᱚᱴ ᱜᱮᱭᱟ᱾" ᱫᱮᱞᱟ ᱛᱟᱦᱞᱮ ᱥᱟᱱᱛᱟᱲᱟᱜ ᱫᱷᱚᱨᱚᱢ ᱯᱩᱛᱷᱤ ᱨᱮ ᱪᱮᱫ ᱮ ᱢᱮᱱᱫᱟ, ᱪᱮᱫ ᱞᱮᱠᱟᱭ ᱵᱩᱡᱷᱟᱹᱣ ᱟᱵᱚᱱ ᱠᱟᱱᱟ, ᱫᱮᱞᱟ ᱵᱚᱱ ᱟᱸᱡᱚᱢᱟ᱾ ᱛᱚ ᱱᱚᱰᱮᱧ ᱯᱟᱲᱦᱟᱣ ᱟᱸᱡᱚᱢ ᱵᱚᱱ ᱠᱟᱹᱱᱟᱹᱧ᱾ ᱯᱟᱲᱦᱟᱣ ᱫᱚ ᱦᱟᱹᱱᱤ ᱱᱩᱭ ᱥᱟᱶ ᱟᱞᱚᱯᱮ ᱯᱟᱯᱟ, ᱵᱟᱝᱠᱷᱟᱱ ᱯᱮ ᱜᱤᱰᱤ ᱩᱛᱟᱹᱨᱚᱜᱼᱟ᱾ ᱤᱧ ᱫᱚ ᱯᱟᱯ ᱫᱚ ᱵᱟᱹᱧ ᱯᱟᱯ ᱞᱟᱜᱼᱟ, ᱮᱴᱟᱜ ᱜᱟᱛᱮ ᱥᱟᱶ ᱢᱚᱱᱮ ᱛᱟᱦᱮᱸ ᱠᱟᱱ ᱛᱤᱧᱟᱹ, ᱚᱱᱟᱜᱮ ᱯᱟᱯ ᱦᱩᱭᱮᱱᱟ᱾ ᱟᱨ ᱥᱟᱹᱨᱤᱜᱮ ᱯᱟᱯ ᱠᱷᱚᱱ ᱡᱮᱱᱚ, ᱠᱟᱹᱭ ᱠᱷᱚᱱ ᱡᱮᱱᱚ ᱵᱚᱱ ᱢᱚᱱᱮ ᱵᱚᱱ ᱟᱹᱪᱩᱨ ᱛᱟᱵᱚᱱ, ᱪᱮᱫᱟᱜ ᱥᱮ ᱥᱚᱨᱜᱚ ᱨᱟᱡᱽᱡᱚ ᱫᱚ ᱥᱮᱴᱮᱨ ᱦᱤᱡᱩᱜ ᱠᱟᱱᱟ᱾ ᱛᱚ ᱱᱤᱭᱟᱹ ᱢᱮᱱ ᱠᱟᱛᱮ ᱜᱮ ᱱᱤᱭᱟᱹ ᱵᱷᱤᱰᱤᱭᱳ ᱫᱚᱧ ᱢᱩᱪᱟᱹᱫ ᱮᱫᱟ᱾ ᱦᱤᱡᱩᱜ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱛᱟᱦᱞᱮ ᱡᱚᱛᱚ ᱠᱚᱜᱮ ᱡᱤᱥᱩ ᱡᱚᱦᱟᱨ᱾ असाध्य रोग से पीड़ित भुगतांडी गांव के सोना बाबू हेम्ब्रम का इलाज के लिए अभिनेता सोनू सूद ने मदद का हाथ बढ़ाया है। सोनू सूद ने इस गरीब आदिवासी परिवार को बच्चा को लेकर मुंबई बुलाया है और मुंबई आने के लिए टिकट भी भेजा है।